ᱚᱠᱚᱭᱴᱟᱜ ᱢᱮᱱ ᱦᱚᱲᱮ ᱪᱟᱞᱟᱜᱼᱟ, ᱩᱱᱤ ᱜᱮ᱾ ᱦᱮᱸ? ᱦᱳᱭ, ᱵᱟᱰᱟᱭ ᱜᱮᱭᱟ᱾ ᱚᱠᱟᱨᱤᱧ ᱟᱹᱜᱩ ᱠᱟᱜ ᱤᱧ ᱫᱚ? ᱦᱳᱭ, ᱚᱱᱟ ᱪᱮᱭᱟᱨ ᱟᱹᱜᱩ ᱛᱟᱯᱮ ᱱᱚᱛᱮ, 10 ᱴᱤ ᱜᱟᱱ ᱱᱚᱛᱮ ᱩᱫᱩᱜ ᱵᱟᱲᱟᱜᱼᱟ᱾ ᱟᱢ ᱵᱟᱢ ᱰᱟᱹᱵᱽᱨᱟᱹᱣ ᱠᱟᱱᱟ? ᱰᱟᱹᱵᱽᱨᱟᱹᱣ ᱮᱱ ᱦᱟᱸᱜ᱾ ᱱᱚᱛᱮ ᱥᱮ ᱵᱚᱱ ᱟᱹᱜᱩᱭ ᱢᱮ, ᱱᱚᱣᱟ ᱪᱮᱭᱟᱨ ᱱᱚᱛᱮ ᱟᱹᱜᱩᱭ ᱢᱮ᱾ ᱢᱟ, ᱢᱟ, ᱟᱯᱮ ᱚᱱᱟ ᱤᱭᱟᱹ ᱢᱮ, ᱟᱨ ᱢᱟ᱾ ᱱᱚᱣᱟ ᱫᱚ ᱩᱞᱴᱟᱹᱣ ᱠᱟᱛᱮ ᱱᱚᱝᱠᱟᱛᱮ ᱡᱳᱲᱟ᱾ ᱦᱮᱸ, ᱚᱱᱟ ᱫᱚ ᱚᱱᱠᱟᱛᱮ ᱫᱚᱦᱚ ᱨᱮᱭᱟᱜ ᱡᱟᱹᱨᱩᱲ᱾ ᱦᱚᱲᱟᱜ ᱠᱟᱱ ᱫᱚ ᱟᱜ ᱥᱟᱨ ᱫᱚ ᱱᱚᱣᱟ ᱫᱚ ᱚᱱᱠᱟᱛᱮ ᱫᱚᱦᱚᱭᱟ᱾ ᱩᱱᱤ ᱫᱚᱭ ᱫᱚᱦᱚ ᱦᱚᱴᱚ ᱠᱟᱜᱼᱟ ᱚᱱᱛᱮ, ᱟᱫᱚ ᱚᱱᱛᱮ ᱵᱟᱹᱧ ᱧᱮᱞ ᱤᱫᱤ ᱠᱟᱛᱮ᱾ ᱦᱩᱭ ᱚᱱᱟ ᱡᱚᱵᱟ ᱵᱟᱦᱟ ᱡᱚᱵᱟ ᱵᱟᱦᱟ ᱦᱚᱸ ᱟᱹᱰᱤ ᱠᱚᱢ᱾ ᱟᱞᱮ ᱴᱷᱮᱱ ᱧᱮᱞ ᱠᱟᱛᱮ ᱥᱚᱡᱟ ᱵᱟᱦᱟ ᱛᱮᱫ ᱜᱮ ᱵᱟᱹᱱᱩᱜ᱾ ᱮᱭ, ᱱᱤᱛᱚᱜ ᱵᱟᱦᱟ ᱨᱮᱱᱟᱜ ᱠᱚ ᱨᱚᱲ ᱵᱟᱭ ᱢᱮᱛᱟᱣᱟᱜ ᱠᱚ ᱛᱟᱦᱮᱱᱟ ᱵᱟᱦᱟ᱾ ᱟᱨᱮ, ᱜᱨᱩᱯ ᱨᱮ ᱢᱮᱥᱮᱡᱽ ᱠᱟᱛᱮ ᱡᱚᱛᱚ ᱦᱚᱲᱤᱧ ᱵᱟᱰᱟᱭ ᱦᱚᱪᱚ ᱞᱮᱫ ᱠᱚᱣᱟ ᱡᱮ 6ᱴᱟ ᱞᱟᱦᱟᱨᱮ ᱡᱚᱛᱚ ᱦᱚᱲ ᱵᱟᱦᱟ ᱟᱹᱜᱩᱭ ᱯᱮ ᱚᱲᱟᱜ ᱚᱲᱟᱜ ᱠᱷᱚᱱ᱾ ᱟᱫᱚ ᱚᱠᱚᱭ ᱦᱚᱸ ᱫᱷᱮᱭᱟᱱ ᱜᱮ ᱵᱟᱠᱚ ᱮᱢᱟᱜ ᱠᱟᱱᱟ᱾ ᱥᱟᱱᱟᱢ ᱨᱚᱲ ᱨᱚᱲ ᱛᱮᱜᱮᱧ ᱞᱟᱸᱜᱟ ᱪᱟᱵᱟ᱾ ᱵᱟᱨ ᱯᱮ ᱫᱷᱚᱢᱤᱧ ᱨᱚᱲ ᱮᱫᱟ ᱜᱨᱩᱯ ᱨᱮ, ᱮᱱᱦᱚᱸ ᱩᱱᱠᱩ ᱪᱮᱫ? ᱦᱟᱹᱱᱤ ᱢᱤᱫ ᱫᱚᱢᱮ ᱨᱚᱲ ᱮᱫᱟ, "ᱵᱟᱦᱟ ᱟᱹᱜᱩᱭ ᱛᱟᱵᱚᱱ ᱯᱮ", ᱤᱧ ᱢᱤᱫ ᱫᱚᱢᱮᱧ ᱨᱚᱲ ᱮᱫᱟ, "ᱵᱟᱦᱟ ᱟᱹᱜᱩᱭ ᱛᱟᱵᱚᱱ ᱯᱮ", ᱞᱟᱥᱴ ᱨᱮ ᱤᱱᱠᱟᱛᱮ ᱚᱠᱚᱨ? ᱚ, ᱟᱢ ᱢᱟ ᱛᱮ, ᱳᱭ᱾